ᱡᱚᱦᱟᱨ ᱜᱮ ᱥᱟᱱᱟᱢ ᱭᱩᱴᱩᱵᱽ ᱜᱟᱛᱮ ᱠᱚ, ᱤᱧ ᱜᱮ ᱥᱩᱱᱤᱞ, ᱧᱮᱞᱮᱫ ᱛᱤᱧᱟᱹ ᱯᱮ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱞᱤ ᱴᱤᱯᱥ᱾ ᱛᱚ ᱯᱷᱨᱮᱱᱰ, ᱛᱮᱦᱮᱧᱟᱜ ᱵᱷᱤᱰᱤᱭᱳ ᱵᱷᱮᱨᱤ ᱤᱱᱴᱟᱨᱮᱥᱴᱤᱝ ᱟᱨ ᱱᱚᱞᱮᱡᱮᱵᱚᱞ ᱜᱮ, ᱪᱮᱫᱟᱜ ᱥᱮ ᱡᱟᱦᱟᱱ ᱵᱷᱤᱰᱤᱭᱳ ᱱᱤᱛᱚᱜ ᱧᱮᱞᱮᱫᱼᱟ ᱯᱮ ᱥᱮ ᱡᱟᱦᱟᱱ ᱠᱟᱛᱷᱟ ᱥᱮ ᱡᱟᱦᱟᱱ ᱢᱳᱴᱤᱵᱷᱮᱥᱚᱱ ᱠᱟᱛᱷᱟ ᱱᱤᱛᱚᱜ ᱤᱧ ᱟᱯᱮᱧ ᱞᱟᱹᱭ ᱟᱯᱮ ᱠᱟᱱᱟ ᱥᱮ ᱡᱟᱦᱟᱱ ᱢᱳᱴᱤᱵᱷᱮᱥᱚᱱ ᱠᱟᱛᱷᱟ ᱟᱯᱮ ᱴᱷᱮᱱ ᱥᱮᱭᱟᱨ ᱮᱱ ᱥᱮ ᱚᱱᱟ ᱟᱯᱮᱭᱟᱜ ᱟᱱᱮ ᱣᱟᱞᱟ ᱱᱮᱠᱥᱴ ᱴᱟᱭᱤᱢ ᱨᱮ ᱵᱷᱮᱨᱤ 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 ᱤᱢᱯᱚᱨᱴᱮᱱᱴ ᱜᱮᱭᱟ᱾ ᱛᱚ ᱯᱷᱨᱮᱱᱰ, ᱪᱮᱫᱟᱜ ᱟᱫᱚ ᱫᱮᱨᱤ, ᱫᱮᱞᱟ ᱛᱮᱦᱮᱧᱟᱜ ᱵᱷᱤᱰᱤᱭᱳ ᱮᱛᱚᱦᱚᱵ ᱞᱮᱜᱮ ᱵᱚ᱾ ᱛᱚ ᱯᱷᱨᱮᱱᱰ, ᱵᱷᱤᱰᱤᱭᱳ ᱫᱚ, ᱛᱚ ᱯᱷᱨᱮᱱᱰ, ᱵᱩᱡᱽ ᱫᱟᱲᱮᱭᱟᱜ ᱠᱟᱱᱟ ᱯᱮ ᱤᱧ ᱚᱠᱟ ᱠᱟᱛᱷᱟᱧ ᱞᱟᱹᱭᱫᱟ᱾ ᱛᱮᱦᱮᱧᱟᱜ ᱵᱷᱤᱰᱤᱭᱳ ᱫᱚ ᱤᱱᱠᱟᱹᱱ ᱴᱟᱭᱤᱯᱟᱜ ᱠᱟᱱᱟ᱾ ᱧᱮᱞ ᱢᱮ, ᱟᱵᱚ ᱡᱟᱦᱟᱸ ᱛᱤᱱᱟᱹᱜ ᱜᱮ ᱵᱷᱤᱰᱤᱭᱳ ᱵᱮᱱᱟᱣ ᱫᱟ, ᱟᱵᱚᱣᱟᱜ ᱵᱷᱤᱰᱤᱭᱳ ᱠᱚ ᱵᱟᱝ ᱵᱷᱟᱭᱨᱟᱞᱚᱜ ᱠᱟᱱᱟ᱾ ᱡᱟᱦᱟᱸ ᱛᱤᱱᱟᱹᱜ ᱜᱮ ᱟᱵᱚ ᱥᱟᱱᱛᱟᱲᱤ ᱴᱮᱠᱱᱤᱠᱮᱞ ᱠᱷᱚᱱ ᱥᱴᱟᱨᱴ ᱠᱟᱛᱮ ᱟᱨᱚ ᱟᱭᱢᱟ ᱠᱨᱤᱭᱮᱴᱟᱨ ᱠᱚ ᱢᱮᱱᱟᱜ ᱵᱚᱱᱟ ᱥᱮ ᱟᱨᱚ ᱟᱭᱢᱟ ᱴᱮᱠ ᱠᱮᱴᱟᱜᱚᱨᱤ ᱨᱮᱱᱟᱜ ᱵᱷᱤᱰᱤᱭᱳ ᱵᱮᱱᱟᱣ ᱫᱟ, ᱟᱵᱚ ᱥᱟᱱᱛᱟᱞᱤ ᱥᱮ ᱚᱞᱪᱤᱠᱤ ᱞᱮᱝᱜᱩᱭᱮᱡᱽ ᱛᱮ ᱡᱟᱦᱟᱸ ᱵᱷᱤᱰᱤᱭᱳ ᱠᱚ ᱵᱮᱱᱟᱣ ᱫᱟ, ᱟᱵᱚᱣᱟᱜ ᱵᱷᱤᱰᱤᱭᱳ ᱠᱚ ᱵᱟᱝ ᱨᱟᱠᱟᱵ ᱠᱟᱱᱟ, ᱵᱟᱝ ᱵᱷᱟᱭᱨᱟᱞᱚᱜ ᱠᱟᱱᱟ᱾ ᱪᱮᱫᱟᱜ ᱵᱟᱝ ᱨᱟᱠᱟᱵ ᱠᱟᱱᱟ, ᱵᱟᱝ ᱵᱷᱟᱭᱨᱟᱞᱚᱜ ᱠᱟᱱᱟ ᱪᱮᱫᱟᱜ? ᱟᱯᱮ ᱞᱟᱹᱭ ᱫᱟᱲᱮᱭᱟᱜᱼᱟ ᱯᱮ? ᱟᱯᱮ ᱴᱷᱮᱱ ᱱᱚᱣᱟ ᱨᱮᱱᱟᱜ ᱠᱚᱥᱪᱮᱱ ᱨᱮᱱᱟᱜ ᱥᱟᱣᱟᱞ ᱢᱮᱱᱟᱜᱼᱟ ᱥᱮ ᱠᱚᱥᱪᱮᱱ ᱨᱮᱱᱟᱜ ᱮᱱᱥᱟᱨ ᱢᱮᱱᱟᱜᱼᱟ, ᱟᱯᱮ ᱴᱷᱮᱱ ᱞᱟᱹᱭ ᱫᱟᱲᱮᱭᱟᱜᱼᱟ ᱯᱮ? ᱟᱯᱮ ᱤᱧ ᱞᱟᱹᱭ ᱫᱟᱲᱮᱭᱟᱜᱼᱟ ᱯᱮ? ᱤᱧᱟᱹᱜ ᱵᱷᱤᱰᱤᱭᱳ ᱠᱚᱢᱮᱱᱴ ᱵᱚᱠᱥ ᱨᱮ ᱠᱚᱢᱮᱱᱴ ᱠᱟᱛᱮ ᱞᱟᱹᱭ ᱫᱟᱲᱮᱭᱟᱜᱼᱟ ᱯᱮ? ᱛᱚ ᱯᱷᱨᱮᱱᱰ, ᱪᱮᱫᱟᱜ ᱵᱟᱝ ᱵᱷᱟᱭᱨᱟᱞᱚᱜ ᱠᱟᱱᱟ ᱥᱮ ᱪᱮᱫᱟᱜ ᱵᱟᱝ ᱵᱷᱤᱰᱤᱭᱳ ᱵᱟᱝ ᱨᱟᱠᱟᱵ ᱠᱟᱱᱟ? ᱥᱮ ᱟᱵᱚᱣᱟᱜ ᱥᱮ ᱥᱟᱹᱦᱤ ᱠᱚᱱᱴᱮᱱᱴ ᱵᱟᱹᱪᱩᱜᱼᱟ ᱥᱮ ᱵᱷᱟᱹᱜᱤ ᱠᱚᱱᱴᱮᱱᱴ ᱵᱟᱹᱪᱩᱜᱼᱟ ᱥᱮ ᱟᱵᱚᱣᱟᱜ ᱵᱷᱤᱰᱤᱭᱳ ᱨᱮ ᱫᱚᱢ ᱵᱟᱹᱪᱩᱜᱼᱟ ᱥᱮ ᱟᱵᱚᱣᱟᱜ ᱵᱷᱤᱰᱤᱭᱳ ᱨᱮ ᱪᱮᱫ ᱵᱟᱹᱪᱩᱜᱼᱟ, ᱚᱱᱟ ᱠᱷᱟᱹᱛᱤᱨ ᱛᱮ ᱵᱷᱤᱰᱤᱭᱳ ᱠᱚ ᱵᱟᱝ ᱨᱟᱠᱟᱵ ᱠᱟᱱᱟ, ᱵᱟᱝ ᱵᱷᱟᱭᱨᱟᱞᱚᱜ ᱠᱟᱱᱟ? ᱟᱯᱮ ᱞᱟᱹᱭ ᱫᱟᱲᱮᱭᱟᱜᱼᱟ ᱯᱮ? ᱟᱯᱮ ᱴᱷᱮᱱ ᱱᱚᱣᱟ ᱨᱮᱱᱟᱜ ᱠᱚᱥᱪᱮᱱ ᱨᱮᱱᱟᱜ ᱮᱱᱥᱟᱨ ᱢᱮᱱᱟᱜᱼᱟ? ᱛᱚ ᱜᱟᱛᱮ ᱠᱚ, ᱧᱮᱞ ᱯᱮ, ᱟᱯᱮᱭᱟᱜ ᱦᱚᱭᱛᱳ ᱢᱚᱱᱮᱨᱮ ᱱᱤᱛᱚᱜ ᱠᱚᱥᱪᱮᱱ ᱨᱟᱠᱟᱵ ᱠᱟᱱᱟ ᱥᱮ ᱠᱚᱥᱪᱮᱱ ᱛᱮᱭᱟᱨᱚᱜ ᱠᱟᱱᱟ ᱥᱮ ᱡᱟᱦᱟᱱ ᱠᱚᱥᱪᱮᱱ ᱜᱮ ᱦᱮᱱᱟᱜᱼᱟ᱾ ᱛᱚ ᱤᱧ ᱟᱯᱮᱧ ᱞᱟᱹᱭ ᱟᱯᱮ ᱠᱟᱱᱟ, ᱧᱮᱞ ᱯᱮ, ᱟᱵᱚᱣᱟᱜ ᱱᱤᱛᱚᱜ ᱵᱷᱤᱰᱤᱭᱳ ᱪᱮᱫᱟᱜ ᱵᱟᱝ ᱵᱷᱟᱭᱨᱟᱞᱚᱜ ᱠᱟᱱᱟ ᱥᱮ ᱪᱮᱫᱟᱜ ᱵᱟᱝ ᱨᱟᱠᱟᱵ ᱠᱟᱱᱟ? ᱧᱮᱞ ᱢᱮ, ᱟᱵᱚ ᱟᱭᱢᱟ ᱫᱤᱱ ᱠᱷᱚᱱᱟᱜ ᱜᱮ ᱵᱷᱤᱰᱤᱭᱳ ᱵᱮᱱᱟᱣ ᱫᱟᱵᱚ, ᱟᱵᱚ ᱧᱮᱞ ᱢᱮ, ᱟᱵᱚ ᱢᱟᱱᱮ ᱟᱵᱚ ᱥᱟᱱᱛᱟᱲᱤ ᱞᱮᱝᱜᱩᱭᱮᱡᱽ ᱛᱮ ᱡᱟᱦᱟᱸᱭ ᱜᱮ ᱢᱤᱫᱴᱮᱱ ᱵᱷᱤᱰᱤᱭᱳ ᱵᱮᱱᱟᱣ ᱫᱟᱵᱚ, ᱥᱟᱵ ᱢᱮ ᱥᱟᱱᱛᱟᱲᱤ ᱴᱮᱠᱱᱤᱠᱮᱞ ᱵᱚᱭᱦᱟ ᱡᱩᱫᱤ ᱞᱟᱹᱭᱟᱢ, ᱩᱱᱤᱭᱟᱜ ᱥᱟᱵᱥᱠᱨᱟᱭᱵᱟᱨ ᱚᱱᱩᱡᱟᱭᱤ ᱛᱮ ᱟᱭᱟᱜ ᱵᱷᱤᱰᱤᱭᱳ ᱨᱮ ᱥᱮᱨᱚᱠᱚᱢ ᱵᱷᱤᱭᱩ ᱵᱟᱹᱪᱩᱜᱼᱟ᱾ ᱛᱚ ᱪᱤᱠᱟᱹᱜ ᱠᱟᱱᱟ? ᱧᱮᱞ ᱢᱮ, ᱩᱱᱤᱭᱟᱜ ᱡᱩᱫᱤ ᱩᱱᱟᱹᱜ ᱥᱟᱵᱥᱠᱨᱟᱭᱵᱟᱨ ᱦᱩᱭ ᱛᱩᱞᱩᱡ ᱦᱚᱸ ᱚᱱᱠᱟᱱ ᱵᱷᱤᱭᱩ, ᱥᱟᱵ ᱢᱮ ᱮᱵᱟᱨ ᱤᱧᱟᱹᱜ ᱨᱮ ᱥᱟᱵ ᱢᱮ ᱛᱤᱱᱟᱹᱜ 100, 150 ᱥᱟᱵᱥᱠᱨᱟᱭᱵᱟᱨ ᱠᱤ 200, 300 ᱱᱚᱝᱠᱟ ᱥᱟᱵᱥᱠᱨᱟᱭᱵᱟᱨ, ᱚᱱᱠᱟ ᱥᱟᱵᱥᱠᱨᱟᱭᱵᱟᱨ ᱛᱮ ᱵᱷᱤᱭᱩ ᱛᱤᱱᱟᱹᱜ ᱦᱩᱭᱩᱜ ᱠᱟᱱᱟ? 10, 20, ᱚᱠᱟ ᱦᱤᱞᱳᱜ 8, 5, ᱡᱟᱹᱯᱤᱫ ᱜᱮ ᱥᱟᱱᱟ ᱢᱮᱭᱟ, ᱱᱚᱝᱠᱟ ᱵᱷᱤᱭᱩ ᱦᱩᱭᱩᱜ ᱠᱟᱱᱟ᱾ ᱪᱮᱫᱟᱜ ᱵᱷᱤᱭᱩ ᱦᱩᱭᱩᱜ ᱠᱟᱱᱟ? ᱵᱩᱡᱽ ᱫᱟᱲᱮᱭᱟᱜ ᱠᱟᱱᱟ ᱪᱮᱫᱟᱜ ᱱᱚᱝᱠᱟ ᱵᱷᱤᱭᱩ ᱦᱩᱭᱩᱜ ᱠᱟᱱᱟ? ᱟᱯᱮ ᱴᱷᱮᱱ ᱚᱱᱟ ᱨᱮᱱᱟᱜ ᱠᱚᱥᱪᱮᱱ ᱨᱮᱱᱟᱜ ᱮᱱᱥᱟᱨ ᱵᱟᱹᱪᱩᱜᱼᱟ ᱥᱮ? ᱤᱧ ᱵᱩᱡᱽ ᱫᱟᱲᱮ ᱠᱟᱫᱟ᱾ ᱧᱮᱞ ᱯᱮ, ᱵᱷᱤᱭᱩ ᱫᱚ ᱪᱮᱫᱟᱜ ᱵᱟᱝ ᱦᱩᱭᱩᱜ ᱠᱟᱱᱟ? ᱧᱮᱞ ᱢᱮ, ᱟᱵᱚ ᱥᱟᱵ ᱢᱮ, ᱟᱵᱚ ᱥᱟᱱᱛᱟᱲᱤ ᱞᱮᱝᱜᱩᱭᱮᱡᱽ ᱛᱮᱢᱟ ᱥᱮᱨᱚᱠᱚᱢ ᱵᱷᱤᱰᱤᱭᱳ ᱵᱟᱵᱚ ᱵᱮᱱᱟᱣ ᱠᱟᱫᱟ ᱵᱚ᱾ ᱤᱭᱩᱴᱩᱵᱽ ᱡᱚᱠᱷᱚᱱ ᱥᱴᱟᱨᱴ ᱞᱮᱱᱟ, ᱯᱩᱭᱞᱩ ᱯᱩᱭᱞᱩ ᱠᱷᱚᱱᱟᱜ ᱤᱭᱩᱴᱩᱵᱽ ᱟᱵᱚ ᱦᱮᱡ ᱮᱱᱟ ᱵᱚ, ᱡᱳᱨ ᱦᱩᱭᱩᱜ ᱠᱟᱱᱟ 2-3 ᱠᱷᱚᱱᱟᱜ 3 ᱥᱮᱨᱢᱟ ᱦᱩᱭᱩᱜ ᱠᱟᱱᱟ ᱡᱳᱨ ᱤᱭᱩᱴᱩᱵᱽ ᱨᱮ ᱦᱮᱡ ᱟᱠᱟᱱᱟ ᱵᱚ ᱡᱳᱨ ᱜᱮ᱾ ᱟᱨ ᱱᱮᱛᱟᱨ 2020 ᱡᱟᱢᱟᱱᱟ ᱯᱚᱨ ᱟᱨᱚ 2021 ᱥᱟᱞ ᱨᱮ ᱟᱨᱚ ᱟᱹᱰᱤ ᱱᱟᱯᱟᱭ, ᱟᱨᱚ ᱟᱹᱰᱤ ᱵᱮᱥ ᱟᱨ ᱟᱹᱰᱤ ᱡᱳᱨ ᱵᱷᱟᱵᱽ ᱛᱮᱜᱮ ᱦᱮᱡ ᱠᱟᱛᱮ ᱟᱨᱚ ᱵᱷᱤᱰᱤᱭᱳ ᱠᱚ ᱵᱮᱱᱟᱣ ᱤᱫᱤᱭᱮᱫᱟ᱾ ᱟᱯᱮ ᱦᱚᱸ ᱵᱩᱡᱽ ᱫᱟᱲᱮᱭᱟᱜ ᱠᱟᱱᱟ ᱯᱮ, ᱟᱯᱮ ᱡᱩᱫᱤ ᱱᱚᱝᱠᱟ ᱠᱚᱱᱴᱤᱱᱤᱭᱩ ᱦᱟᱱᱟ 2-3 ᱢᱟᱲᱟᱝ ᱥᱮᱨᱢᱟ ᱠᱷᱚᱱ ᱡᱩᱫᱤ ᱟᱵᱚ ᱡᱩᱫᱤ ᱱᱚᱝᱠᱟ ᱵᱷᱤᱰᱤᱭᱳ ᱠᱚᱨᱟᱣ ᱠᱟᱜᱼᱟ ᱵᱚ, ᱛᱟᱦᱚᱞᱮ ᱟᱵᱚᱣᱟᱜ ᱵᱷᱤᱰᱤᱭᱳ ᱧᱮᱞ ᱠᱟᱛᱮ ᱦᱚᱲ ᱥᱮᱬᱟ ᱠᱟᱜᱼᱟ ᱠᱚ, ᱪᱮᱫ ᱠᱟᱜᱼᱟ ᱠᱚ᱾ ᱛᱚ ᱟᱵᱚ ᱢᱟ ᱱᱚᱝᱠᱟ ᱵᱟᱵᱚ ᱠᱚᱨᱟᱣ ᱠᱟᱫᱟ ᱵᱚ ᱥᱮ, ᱟᱵᱚ ᱫᱚ ᱱᱟᱣᱟ ᱜᱮᱭᱟ ᱵᱚ᱾ ᱮᱠᱷᱚᱱ ᱥᱟᱵ ᱢᱮ ᱱᱟᱣᱟ ᱜᱮ, ᱥᱟᱵ ᱢᱮ ᱡᱟᱦᱟᱸᱭ ᱳᱞᱰ ᱦᱮᱱᱟᱜ ᱠᱚᱣᱟ, ᱳᱞᱰ ᱢᱟᱱᱮ ᱦᱤᱱᱫᱤ ᱤᱭᱩᱴᱩᱵᱟᱨ ᱠᱚ, ᱥᱟᱵ ᱢᱮ ᱤᱝᱞᱤᱥ ᱤᱭᱩᱴᱩᱵᱟᱨ ᱠᱚ, ᱡᱟᱦᱟᱸᱭ ᱟᱫᱟᱨᱥ ᱞᱮᱝᱜᱩᱭᱮᱡᱽ ᱨᱮᱱ ᱤᱭᱩᱴᱩᱵᱟᱨ ᱠᱚ, ᱱᱩᱠᱩ ᱫᱚ ᱚᱞᱨᱮᱰᱤ ᱵᱩᱡᱷᱟᱹᱣ ᱞᱮᱭᱟ ᱠᱚ, ᱚᱱᱟ ᱠᱚ ᱵᱟᱲᱟᱭ ᱧᱟᱢ ᱞᱮᱫ ᱛᱟᱠᱚ, ᱩᱱᱠᱩ ᱫᱚ ᱵᱷᱤᱰᱤᱭᱳ ᱯᱩᱭᱞᱩ ᱠᱷᱚᱱ ᱵᱮᱱᱟᱣ ᱞᱮᱭᱟ, ᱠᱟᱨᱚᱱ ᱚᱱᱟ ᱠᱷᱟᱹᱛᱤᱨ ᱛᱮ ᱩᱱᱠᱩ ᱫᱚ ᱢᱟᱲᱟᱝ ᱛᱮ ᱠᱷᱚᱱᱟᱜ ᱢᱟᱱᱮ 5, 6, 7 ᱵᱚᱪᱷᱚᱨ ᱠᱷᱚᱱ ᱢᱟᱲᱟᱝ ᱠᱷᱚᱱᱟᱜ ᱡᱩᱫᱤ ᱵᱷᱤᱰᱤᱭᱳ ᱵᱮᱱᱟᱣ ᱢᱮ, ᱟᱢᱟᱜ ᱮᱠᱥᱯᱤᱨᱤᱭᱮᱱᱥ ᱟᱨ ᱱᱟᱣᱟ ᱡᱟᱦᱟᱸᱭ ᱱᱤᱛᱚᱜ ᱤᱭᱩᱴᱩᱵᱽ ᱵᱮᱱᱟᱣ ᱫᱟᱵᱚ ᱥᱮ ᱢᱤᱫ ᱵᱟᱨ ᱵᱚᱪᱷᱚᱨ ᱦᱩᱭ ᱠᱟᱱᱟ ᱵᱚ ᱤᱭᱩᱴᱩᱵᱽ ᱵᱮᱱᱟᱣ ᱫᱟᱵᱚ, ᱟᱵᱚᱣᱟᱜ ᱮᱠᱥᱯᱤᱨᱤᱭᱮᱱᱥ ᱟᱠᱟᱥ ᱯᱟᱛᱟᱞ ᱛᱚᱯᱷᱟᱛ ᱜᱮᱭᱟ ᱥᱮ᱾ ᱛᱚ ᱵᱩᱡᱽ ᱫᱟᱲᱮᱭᱟᱜ ᱠᱟᱱᱟ ᱯᱮ, ᱟᱨ ᱤᱱᱟᱹ ᱥᱚᱵ ᱮᱠᱥᱯᱤᱨᱤᱭᱮᱱᱥ, ᱛᱟᱨᱯᱚᱨᱮ ᱚᱠᱟ ᱚᱠᱟ ᱴᱚᱯᱤᱠ, ᱪᱮᱫ ᱠᱟᱱ ᱴᱚᱯᱤᱠ ᱪᱮᱛᱟᱱ ᱨᱮ ᱵᱷᱤᱰᱤᱭᱳ ᱵᱮᱱᱟᱣ ᱞᱮᱠᱷᱟᱱ ᱟᱵᱚᱣᱟᱜ ᱵᱷᱤᱰᱤᱭᱳ ᱠᱚ ᱨᱮᱝᱚᱜᱼᱟ᱾ ᱛᱟᱨᱯᱚᱨᱮ ᱡᱷᱚᱛᱚ ᱠᱷᱚᱱᱟᱜ ᱢᱟᱨᱟᱝ ᱠᱟᱛᱷᱟ ᱦᱩᱭᱩᱜ ᱠᱟᱱᱟ, ᱟᱵᱚᱣᱟᱜ ᱥᱟᱱᱛᱟᱲᱤ ᱞᱮᱝᱜᱩᱭᱮᱡᱽ ᱛᱮ ᱤᱭᱩᱡᱟᱨ ᱠᱚ ᱠᱚᱢ ᱜᱮᱭᱟ ᱠᱚ, ᱟᱯᱮ ᱚᱱᱟ ᱵᱟᱲᱟᱭᱟ ᱯᱮ ᱥᱮ ᱵᱟᱝᱟ? ᱛᱚᱵᱮ ᱦᱮᱸ, ᱤᱭᱩᱡᱟᱨ ᱵᱟᱹᱪᱩᱜ ᱠᱚᱣᱟ ᱱᱚᱝᱠᱟ ᱞᱟᱹᱭ ᱨᱮᱦᱚᱸ ᱵᱷᱩᱞ ᱞᱟᱣᱟ᱾ ᱪᱮᱫᱟᱜ ᱥᱮ ᱧᱮᱞ ᱢᱮ, ᱤᱭᱩᱡᱟᱨ ᱢᱟ ᱟᱹᱰᱤ ᱰᱷᱮᱨ ᱢᱮᱱᱟᱜ ᱠᱚᱣᱟ, ᱠᱤᱱᱛᱩ ᱚᱠᱟ ᱢᱟᱱᱮ ᱥᱟᱵ ᱢᱮ ᱡᱷᱚᱛᱚ ᱦᱚᱲ ᱜᱮ ᱴᱮᱠ ᱨᱤᱞᱮᱴᱮᱰ ᱵᱷᱤᱰᱤᱭᱳ ᱧᱮᱞ ᱞᱮᱠᱷᱟᱱ ᱱᱚᱝᱠᱟ ᱦᱚᱸᱛᱚ ᱵᱟᱝᱟ᱾ ᱥᱟᱵ ᱢᱮ ᱤᱧ ᱴᱮᱠ ᱨᱤᱞᱮᱴᱮᱰ ᱵᱷᱤᱰᱤᱭᱳ ᱧᱮᱞᱟ, ᱟᱨᱚ ᱢᱤᱫᱴᱤᱡ ᱦᱚᱲ ᱢᱮᱱᱟᱭ ᱩᱱᱤ ᱦᱚᱭᱛᱳ ᱜᱮᱢᱤᱝ ᱵᱷᱤᱰᱤᱭᱳ ᱠᱚ ᱧᱮᱞᱟᱭ, ᱟᱨ ᱢᱤᱫᱴᱤᱡ ᱦᱚᱲ ᱢᱮᱱᱟᱭ ᱩᱱᱤ ᱦᱚᱭᱛᱳ ᱠᱚᱢᱮᱰᱤ ᱵᱷᱤᱰᱤᱭᱳ, ᱟᱨ ᱢᱤᱫᱴᱤᱡ ᱦᱮᱱᱟᱭ ᱦᱚᱭᱛᱳ roast video, album video, comedy video, film video, ᱱᱚᱝᱠᱟ ᱦᱮᱱᱟ ᱛᱮᱱᱚ ᱵᱤᱵᱷᱤᱱᱱᱚ ᱨᱚᱠᱚᱢ ᱮᱴᱟᱜ ᱮᱴᱟᱜ ᱵᱷᱤᱰᱤᱭᱳ ᱠᱚ ᱧᱮᱞᱟ ᱠᱚ᱾ ᱛᱚ ᱡᱷᱚᱛᱚ ᱦᱚᱲ ᱡᱷᱚᱛᱚ ᱡᱮ ᱠᱩᱥᱤᱭᱟᱜᱼᱟᱭ ᱱᱚᱝᱠᱟ ᱢᱟ ᱵᱟᱝᱟ᱾ ᱟᱵᱚ ᱦᱚᱸ ᱱᱚᱣᱟ ᱵᱩᱡᱷᱟᱹᱣ ᱦᱩᱭᱩᱜ ᱛᱟᱵᱚᱱᱟ ᱥᱮ᱾ ᱥᱟᱵ ᱢᱮ ᱴᱮᱠ ᱨᱤᱞᱮᱴᱮᱰ ᱱᱤᱛᱚᱜ ᱡᱟᱦᱟᱸᱭ ᱵᱷᱤᱰᱤᱭᱳ ᱧᱮᱞᱮ, ᱟᱵᱚ ᱥᱟᱵ ᱢᱮ ᱴᱮᱠ, ᱟᱢᱟᱜ ᱱᱤᱛᱚᱜ ᱴᱮᱠ ᱪᱮᱱᱮᱞ ᱠᱟᱱ ᱛᱤᱧᱟᱹ, ᱱᱤᱛᱚᱜ ᱴᱮᱠ ᱨᱤᱞᱮᱴᱮᱰ ᱛᱤᱱᱟᱹᱜ ᱤᱭᱩᱴᱩᱵᱟᱨ ᱠᱚ ᱢᱮᱱᱟᱜ ᱠᱚᱣᱟ ᱥᱟᱱᱛᱟᱲᱤ ᱛᱮ, ᱥᱮ ᱚᱠᱟ ᱴᱮᱠ ᱨᱤᱞᱮᱴᱮᱰ ᱱᱚᱞᱮᱡᱽ ᱠᱚ ᱵᱟᱲᱟᱭ ᱥᱟᱱᱟᱭᱮᱫ ᱠᱚᱣᱟ, ᱥᱮ ᱢᱟ ᱚᱠᱟ ᱱᱚᱞᱮᱡᱽ ᱠᱚ ᱟᱠᱚ ᱫᱚᱨᱠᱟᱨ ᱠᱟᱱᱟ, ᱟᱠᱚ ᱚᱱᱟ ᱚᱱᱠᱟᱱ ᱨᱤᱞᱮᱴᱮᱰ ᱪᱮᱱᱮᱞ ᱠᱚ ᱥᱮ ᱚᱱᱠᱟ ᱨᱤᱞᱮᱴᱮᱰ ᱤᱭᱩᱡᱟᱨ ᱠᱚ ᱤᱧᱟᱹᱜ ᱪᱮᱱᱮᱞ ᱥᱟᱵᱥᱠᱨᱟᱭᱤᱵ ᱟᱠᱚ᱾ ᱱᱚᱝᱠᱟ ᱜᱮ ᱢᱟᱱᱮ ᱮᱵᱷᱨᱤ ᱤᱭᱩᱴᱩᱵᱟᱨ ᱠᱚ ᱥᱟᱞᱟᱜ ᱜᱮ ᱱᱚᱝᱠᱟ ᱦᱩᱭᱩᱜ ᱠᱟᱱᱟ᱾ ᱛᱚ ᱵᱩᱡᱽ ᱫᱟᱲᱮᱭᱟᱜ ᱠᱟᱱᱟ ᱯᱮ, ᱢᱟᱱᱮ ᱟᱢ ᱥᱟᱵ ᱢᱮ ᱴᱮᱠ ᱠᱮᱴᱟᱜᱚᱨᱤ ᱱᱤᱛᱚᱜ ᱵᱮᱱᱟᱣ ᱫᱚ, ᱛᱚ ᱴᱮᱠ ᱠᱮᱴᱟᱜᱚᱨᱤ ᱨᱮᱱᱟᱜ ᱪᱮᱱᱮᱞ ᱛᱚ ᱠᱚᱢᱮᱰᱤ, ᱛᱚ ᱠᱚᱢᱮᱰᱤ ᱚᱠᱚᱭ ᱠᱩᱥᱤᱭᱟᱜᱼᱟ ᱱᱚᱝᱠᱟᱱ ᱦᱚᱲ ᱠᱚ ᱥᱟᱵᱥᱠᱨᱟᱭᱤᱵ ᱟᱠᱟᱫᱟ᱾ ᱛᱚ ᱱᱚᱝᱠᱟ ᱨᱤᱞᱮᱴᱮᱰ ᱛᱮ ᱟᱵᱚᱣᱟᱜ ᱤᱭᱩᱡᱟᱨ ᱠᱚ ᱠᱚᱢ ᱜᱮᱭᱟ ᱠᱚ᱾ ᱟᱢ ᱡᱩᱫᱤ ᱦᱤᱱᱫᱤ ᱛᱮ ᱞᱮᱝᱜᱩᱭᱮᱡᱽ ᱛᱮ ᱵᱷᱤᱰᱤᱭᱳ ᱵᱮᱱᱟᱣ ᱠᱟᱢ, ᱛᱟᱦᱚᱞᱮ ᱟᱵᱚ ᱡᱮ 100 ᱠᱤ 10, 20, 50, 60ᱴᱤ ᱵᱷᱤᱰᱤᱭᱳ ᱵᱮᱱᱟᱣ ᱛᱮᱜᱮ ᱥᱮ ᱪᱮᱱᱮᱞ ᱠᱚ ᱨᱮᱝᱠ ᱩᱛᱟᱹᱨ ᱠᱚᱜᱼᱟ᱾ ᱛᱚ ᱟᱵᱚᱣᱟᱜ ᱫᱚ ᱱᱚᱝᱠᱟ ᱵᱟᱝ ᱦᱩᱭᱩᱜ ᱠᱟᱱᱟ᱾ ᱟᱢ ᱥᱟᱵ ᱢᱮ ᱥᱮ 1 ᱵᱚᱪᱷᱚᱨ 2 ᱵᱚᱪᱷᱚᱨ ᱠᱷᱟᱴᱟᱜ ᱠᱟᱱᱟᱢ, ᱛᱟᱨᱯᱚᱨᱮ ᱪᱮᱱᱮᱞ ᱫᱷᱤᱨᱮ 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 ᱢᱟᱱᱮ ᱰᱟᱝᱨᱟ ᱜᱟᱹᱰᱤ ᱞᱮᱠᱟ ᱫᱷᱤᱨᱮ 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 ᱪᱟᱞᱟᱣ ᱠᱟᱛᱮ ᱜᱩᱨᱩᱜ ᱠᱟᱱᱟ᱾ ᱛᱚ ᱵᱩᱡᱽ ᱫᱟᱲᱮᱭᱟᱜ ᱠᱟᱱᱟᱢ, ᱟᱯᱮ ᱦᱚᱸ ᱵᱩᱡᱽ ᱫᱟᱲᱮᱭᱟᱜᱼᱟ ᱯᱮ ᱡᱮ ᱡᱟᱦᱟᱸᱭ ᱤᱭᱩᱴᱩᱵᱽ ᱨᱮ ᱠᱟᱹᱢᱤ ᱠᱟᱱᱟ ᱠᱚ, ᱡᱮ ᱢᱤᱫ ᱫᱤᱱ ᱨᱮᱜᱮ ᱥᱮᱬᱟ ᱩᱛᱟᱹᱨ ᱠᱟᱱᱟ ᱠᱚ, ᱱᱚᱝᱠᱟ ᱵᱟᱝ᱾ ᱤᱭᱩᱴᱩᱵᱽ ᱨᱮ ᱠᱚᱱᱴᱤᱱᱤᱭᱩ ᱠᱟᱹᱢᱤ ᱦᱩᱭᱩᱜᱼᱟ᱾ ᱛᱚ ᱠᱚᱱᱴᱤᱱᱤᱭᱩ ᱠᱟᱹᱢᱤ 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 ᱛᱮᱜᱮ ᱪᱮᱱᱮᱞ ᱠᱚ ᱜᱨᱳᱜᱼᱟ᱾ ᱛᱚ ᱟᱯᱮᱭᱟᱜ ᱢᱚᱱᱮ ᱨᱮ ᱵᱤᱥᱥᱟᱥ ᱛᱟᱦᱮᱸ ᱫᱚᱨᱠᱟᱨ ᱜᱮ ᱠᱟᱱᱟ᱾ ᱮᱠᱵᱟᱨᱮ ᱵᱤᱥᱥᱟᱥ ᱵᱟᱝ ᱟᱫ ᱪᱟᱵᱟ ᱞᱮᱠᱷᱟᱱ ᱱᱚᱝᱠᱟ ᱵᱟᱝ ᱦᱩᱭᱩᱜᱼᱟ᱾ ᱟᱯᱮᱭᱟᱜ ᱢᱚᱱᱮ ᱨᱮ ᱵᱤᱥᱥᱟᱥ ᱠᱚ ᱛᱟᱦᱮᱸ ᱞᱮᱠᱷᱟᱱ ᱜᱮ ᱚᱵᱚᱥᱥᱳᱭ ᱟᱯᱮ ᱤᱭᱩᱴᱩᱵᱽ ᱨᱮ ᱥᱟᱠᱥᱮᱥ ᱯᱮ ᱧᱟᱢᱟ ᱯᱮ᱾ ᱛᱚ ᱵᱩᱡᱽ ᱫᱟᱲᱮᱭᱟᱜ ᱠᱟᱱᱟ ᱯᱮ ᱟᱵᱚᱣᱟᱜ ᱪᱮᱱᱮᱞ ᱠᱚ ᱪᱮᱫᱟᱜ ᱵᱟᱝ ᱜᱨᱳᱜ ᱠᱟᱱᱟ ᱥᱮ ᱪᱮᱫ ᱞᱮᱠᱟ ᱠᱟᱛᱮ ᱜᱨᱳᱜᱼᱟ᱾ ᱟᱯᱮ ᱱᱤᱭᱟᱹ ᱵᱷᱤᱰᱤᱭᱳ ᱨᱮᱜᱮ, ᱱᱤᱭᱟᱹ ᱵᱷᱤᱰᱤᱭᱳ ᱛᱟᱞᱟ ᱛᱮᱜᱮ ᱤᱧ ᱟᱯᱮᱧ ᱞᱟᱹᱭᱟᱫ ᱯᱮᱭᱟ᱾ ᱛᱚ ᱟᱯᱮ ᱱᱤᱭᱟᱹ ᱵᱷᱤᱰᱤᱭᱳ ᱧᱮᱞ ᱠᱟᱛᱮ ᱟᱯᱮ ᱢᱳᱴᱤᱵᱷᱮᱥᱚᱱ ᱯᱮ ᱧᱟᱢ ᱠᱟᱫᱟ ᱯᱮ, ᱢᱳᱴᱤᱵᱷᱮᱥᱚᱱ ᱡᱩᱫᱤ ᱧᱟᱢ ᱠᱟᱫ ᱛᱟᱦᱮᱱᱟ ᱯᱮ, ᱤᱧ ᱥᱟᱯᱳᱨᱴ ᱤᱧ ᱯᱮ᱾ ᱟᱨ ᱡᱩᱫᱤ ᱵᱟᱝ ᱢᱳᱴᱤᱵᱷᱮᱥᱚᱱ ᱧᱟᱢ ᱠᱟᱛᱮ ᱯᱮ ᱤᱧᱟᱹᱜ ᱵᱷᱤᱰᱤᱭᱳ ᱨᱮ ᱰᱤᱥᱞᱟᱭᱤᱠ ᱢᱟᱨᱟ ᱯᱮ, ᱞᱟᱭᱤᱠ ᱫᱚ ᱵᱟᱝ ᱢᱟᱨᱟ ᱦᱩᱭᱩᱜ ᱛᱟᱯᱮ, ᱰᱤᱥᱞᱟᱭᱤᱠ ᱢᱟᱨᱟ ᱯᱮ ᱟᱨ ᱢᱤᱫᱴᱤᱝ ᱩᱞᱴᱟᱹ ᱥᱤᱫᱷᱟᱹ ᱠᱚᱢᱮᱱᱴ ᱠᱟᱛᱮ ᱵᱷᱤᱰᱤᱭᱳ ᱟᱲᱟᱜ ᱜᱤᱰᱤ ᱠᱟᱜ ᱛᱤᱧ ᱯᱮ, ᱛᱟᱦᱚᱞᱮ ᱤᱧ ᱵᱩᱡᱟᱹᱧ ᱡᱮ ᱤᱧᱟᱹᱜ ᱵᱷᱤᱰᱤᱭᱳ ᱨᱮ ᱢᱟᱱᱮ ᱥᱮᱭ ᱠᱚᱱᱴᱮᱱᱴ ᱵᱟᱹᱪᱩᱜᱼᱟ ᱥᱮ ᱤᱧ ᱢᱟᱱᱮ ᱵᱷᱟᱹᱜᱤᱭᱟᱜ ᱵᱟᱝ ᱞᱟᱹᱭ ᱫᱟᱲᱮ ᱠᱟᱫᱟᱹᱧ, ᱵᱟᱹᱲᱤᱡᱟᱜ ᱜᱤᱧ ᱞᱟᱹᱭ ᱮᱫᱟ, ᱚᱱᱟ ᱠᱷᱟᱹᱛᱤᱨ ᱛᱮ ᱟᱯᱮ ᱰᱤᱥᱞᱟᱭᱤᱠ ᱢᱟᱨᱟ ᱠᱟᱫᱟ ᱯᱮ ᱟᱨ ᱵᱟᱹᱲᱤᱡ ᱵᱟᱹᱲᱤᱡᱟᱜ ᱠᱚᱢᱮᱱᱴ ᱠᱟᱫᱟ ᱯᱮ᱾ ᱛᱚ ᱧᱟᱯᱟᱢ ᱟᱵᱚᱱ ᱱᱮᱠᱥᱴ ᱵᱷᱤᱰᱤᱭᱳ ᱨᱮ, ᱵᱷᱟᱹᱜᱤ ᱛᱟᱦᱮᱱ ᱯᱮ, ᱱᱟᱯᱟᱭ ᱛᱟᱦᱮᱱ ᱯᱮ, ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾